ᱟᱢᱟᱜ ᱡᱤᱣᱤ ᱞᱚ ᱥᱟᱹᱨᱤ, ᱤᱧᱟᱹᱜ ᱡᱤᱣᱤ ᱞᱟᱝ, ᱚᱱᱟ ᱛᱮᱜᱮ ᱥᱤᱧ ᱧᱤᱫᱟᱹᱧ ᱦᱚᱢᱚᱨ ᱦᱟᱞᱟᱝᱟ᱾ ᱟᱢᱟᱜ ᱡᱤᱣᱤ ᱞᱚ ᱥᱟᱹᱨᱤ, ᱤᱧᱟᱹᱜ ᱡᱤᱣᱤ ᱞᱟᱝ, ᱚᱱᱟ ᱛᱮᱜᱮ ᱥᱤᱧ ᱧᱤᱫᱟᱹᱧ ᱦᱚᱢᱚᱨ ᱦᱟᱞᱟᱝᱟ᱾ ᱥᱮᱫᱟᱭ ᱫᱚᱨᱮᱢ ᱢᱮᱛᱟᱫᱤᱧᱟ, ᱨᱚᱲ ᱢᱮᱥᱮᱧ ᱫᱩᱞᱟᱹᱲ ᱢᱮ᱾ ᱥᱮᱫᱟᱭ ᱫᱚᱨᱮᱢ ᱢᱮᱛᱟᱫᱤᱧᱟ, ᱨᱚᱲ ᱢᱮᱥᱮᱧ ᱫᱩᱞᱟᱹᱲ ᱢᱮ᱾ ᱤᱧᱟᱹᱜ ᱡᱤᱣᱤ ᱪᱟᱞᱟᱜ ᱨᱮᱦᱚᱸ ᱵᱟᱹᱧ ᱵᱟᱹᱜᱤ ᱢᱮ᱾ ᱤᱧᱟᱹᱜ ᱡᱤᱣᱤ ᱪᱟᱞᱟᱜ ᱨᱮᱦᱚᱸ ᱵᱟᱹᱧ ᱵᱟᱹᱜᱤ ᱢᱮ᱾ ᱥᱟᱱᱟᱢ ᱠᱚᱜᱮ ᱡᱚᱦᱟᱨ ᱛᱟᱵᱚᱱ᱾ ᱟᱨ ᱢᱤᱫᱴᱟᱝ ᱵᱷᱤᱰᱤᱭᱳ ᱨᱮ ᱱᱟᱦᱟᱜ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱣᱟ᱾ ᱤᱧ ᱱᱟᱦᱟᱜ ᱛᱮᱦᱮᱧ ᱢᱤᱱᱟᱹᱧᱟ, ᱱᱚᱣᱟ ᱫᱚ ᱥᱴᱟᱨ ᱚᱰᱤᱭᱳ ᱠᱟᱱᱟ ᱱᱟᱦᱟᱜ᱾ ᱱᱚᱣᱟ ᱫᱚ ᱱᱟᱨᱟᱱᱯᱩᱨ ᱨᱮ ᱢᱮᱱᱟᱜᱼᱟ, ᱥᱤᱞᱫᱟᱹ ᱡᱟᱯᱟᱜ ᱮᱠᱫᱚᱢ ᱯᱩᱨᱟᱹ ᱥᱤᱞᱫᱟᱹ ᱯᱟᱛᱟ ᱡᱟᱦᱟᱸᱭ ᱯᱮ ᱦᱮᱡ ᱵᱟᱲᱟ ᱟᱠᱟᱱ ᱠᱷᱟᱱ ᱫᱚ, ᱚᱱᱟ ᱡᱟᱯᱟᱜ ᱨᱮᱜᱮ ᱢᱮᱱᱟᱜᱼᱟ ᱱᱟᱦᱟᱜ ᱱᱚᱣᱟ ᱱᱟᱨᱟᱱᱯᱩᱨ ᱥᱴᱟᱨ ᱚᱰᱤᱭᱳ ᱫᱚ᱾ ᱟᱨ ᱱᱚᱰᱮ ᱱᱟᱦᱟᱜ ᱠᱟᱹᱢᱤ ᱵᱟᱲᱟ ᱦᱩᱭᱱᱟ᱾ ᱱᱚᱰᱮ ᱱᱟᱦᱟᱜ ᱱᱚᱛᱮ ᱨᱮ ᱫᱩᱲᱩᱵ ᱠᱟᱱᱟ ᱠᱤᱱ ᱛᱟᱱᱩᱡᱟ ᱛᱟᱹᱠᱤᱱ, ᱛᱟᱨᱯᱚᱨᱮ ᱦᱟᱱᱛᱮ ᱨᱮ ᱵᱤᱨᱵᱷᱟᱱ ᱵᱟᱹᱵᱩ ᱯᱩᱨᱟᱹ ᱢᱳᱵᱟᱭᱤᱞ ᱮ ᱦᱚᱴᱚᱨᱮᱜᱼᱟ᱾ ᱟᱨ ᱱᱟᱛᱮ ᱨᱮ ᱥᱩᱠᱞᱟᱞ ᱵᱟᱹᱵᱩ ᱫᱚ ᱯᱩᱨᱟᱹ ᱚᱱᱮ ᱛᱟᱨ ᱮ ᱤᱞᱟᱹᱫᱮᱜᱼᱟ, ᱪᱤᱠᱟᱹ ᱵᱷᱩᱜᱟᱹᱜ ᱠᱟᱱᱟ ᱥᱮ ᱪᱤᱠᱟᱹ ᱠᱟᱱᱟ, ᱚᱸᱰᱮ ᱦᱤᱨᱤᱡᱚᱜ ᱠᱟᱱᱟ ᱪᱮᱫ ᱠᱚᱪᱚ, ᱥᱟᱣᱩᱱᱰ ᱠᱚ ᱦᱤᱨᱤᱡᱚᱜ ᱠᱟᱱᱟ ᱪᱮᱫ ᱪᱚ, ᱚᱱᱟᱛᱮ ᱱᱟᱦᱟᱜ ᱚᱱᱟ ᱛᱟᱨ ᱮ ᱤᱞᱟᱹᱫᱮᱜᱼᱟ ᱚᱸᱰᱮ ᱞᱚᱞᱚ ᱠᱟᱛᱮ᱾ ᱟᱨ ᱱᱚᱰᱮ ᱱᱟᱦᱟᱜ ᱡᱟᱹᱥᱛᱤ ᱫᱚ ᱱᱟᱦᱟᱜ ᱵᱟᱵᱚᱱ ᱜᱟᱞᱢᱟᱨᱟᱣᱟ᱾ ᱛᱚ ᱮᱱᱟᱝ ᱠᱚ ᱛᱟᱦᱮᱸ ᱠᱟᱱ ᱜᱮᱭᱟ ᱦᱚᱲ, ᱩᱱ ᱡᱚᱠᱷᱚᱱ ᱵᱞᱚᱜ ᱵᱟᱝ ᱵᱮᱱᱟᱣ ᱦᱩᱭ ᱞᱮᱱᱟ᱾ ᱟᱫᱚ ᱠᱟᱹᱢᱤ ᱫᱚ ᱱᱟᱦᱟᱜ ᱞᱮ ᱪᱟᱵᱟ ᱟᱠᱟᱫᱼᱟ ᱱᱤᱛᱚᱜ ᱫᱚ, ᱟᱫᱚ ᱞᱮ ᱫᱩᱲᱩᱵ ᱵᱟᱲᱟ ᱟᱠᱟᱱᱟ᱾ ᱟᱫᱚ ᱱᱚᱛᱮ ᱨᱮ ᱢᱮᱱᱟᱭ ᱛᱟᱵᱚᱱᱟ ᱱᱟᱦᱟᱜ ᱠᱟᱹᱱᱦᱩ ᱫᱟ, ᱩᱱᱤ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱟᱪᱪᱷᱟ ᱠᱟᱹᱱᱦᱩ ᱫᱟ, ᱡᱚᱦᱟᱨ ᱜᱮ᱾ ᱡᱚᱦᱟᱨ ᱜᱮ, ᱡᱚᱦᱟᱨ᱾ ᱱᱚᱛᱮ ᱱᱟᱦᱟᱜ ᱥᱟᱢᱟᱝ ᱥᱮᱱ ᱱᱟᱦᱟᱜ, ᱦᱮᱸ, ᱱᱚᱛᱮ ᱱᱟᱦᱟᱜ᱾ ᱱᱩᱭ ᱠᱟᱹᱱᱦᱩ ᱫᱟ ᱫᱚ ᱱᱟᱦᱟᱜ ᱵᱟᱭ ᱧᱮᱧᱮᱞ ᱛᱟᱵᱚᱣᱟ, ᱢᱟᱱᱮ ᱱᱟᱦᱟᱜ ᱟᱡ ᱞᱟᱹᱜᱤᱫ ᱫᱚ ᱱᱟᱦᱟᱜ ᱱᱚᱣᱟ ᱫᱷᱟᱹᱨᱛᱤ ᱫᱚ ᱱᱟᱦᱟᱜ ᱧᱩᱛᱟᱹᱛ ᱜᱮᱭᱟ᱾ ᱢᱚᱴᱟᱢᱩᱴᱤ ᱧᱩᱛ ᱜᱮ ᱧᱮᱞ ᱨᱮᱦᱚᱸ ᱢᱚᱴᱟᱢᱩᱴᱤ ᱛᱟᱲᱟᱢ ᱟᱠᱟᱫ ᱜᱮᱭᱟ ᱱᱟᱦᱟᱜ᱾ ᱟᱨ ᱥᱮᱨᱮᱧ ᱠᱚᱯᱮ ᱟᱸᱡᱚᱢ ᱵᱟᱲᱟ ᱟᱠᱟᱫ ᱛᱟᱭ ᱜᱮᱭᱟ ᱯᱟᱞᱮᱫ ᱱᱟᱦᱟᱜ᱾ ᱚᱱᱟ ᱥᱩᱯᱟᱨ ᱦᱤᱴ ᱥᱮᱨᱮᱧ ᱱᱟᱦᱟᱜ ᱚᱱᱮ ᱟᱢᱟ ᱰᱷᱚᱸᱜᱟ ᱨᱮ, ᱚᱱᱟ ᱥᱮᱨᱮᱧ ᱵᱟᱝ? ᱦᱳᱭ, ᱟᱢᱟ ᱰᱷᱚᱸᱜᱟ ᱠᱚ, ᱛᱮᱧᱟᱝ ᱠᱤᱨᱤᱧ ᱠᱚ᱾ ᱦᱳᱭ, ᱦᱳᱭ᱾ ᱟᱨ ᱪᱮᱫ ᱪᱮᱫ ᱠᱚᱢ ᱥᱮᱨᱮᱧ ᱟᱠᱟᱫᱼᱟ? ᱟᱢᱟ ᱰᱷᱚᱸᱜᱟ ᱠᱚ ᱡᱮᱢᱚᱱ, ᱛᱮᱧᱟᱝ ᱠᱤᱨᱤᱧ ᱠᱚ, ᱛᱟᱨᱯᱚᱨᱮ ᱦᱟᱱᱮ ᱟᱢ ᱫᱩᱧ ᱧᱟᱢ ᱠᱩᱠᱢᱩ ᱛᱮ᱾ ᱚ ᱦᱚᱸ, ᱫᱤᱱᱤᱧ ᱧᱟᱢᱮ ᱠᱩᱠᱢᱩ ᱛᱮ᱾ ᱦᱳᱭ᱾ ᱟᱪᱪᱷᱟ, ᱟᱪᱪᱷᱟ᱾ ᱪᱩᱯᱤ ᱪᱩᱯᱤ᱾ ᱪᱩᱯᱤ ᱪᱩᱯᱤ ᱟᱹᱞᱤ ᱪᱷᱚᱲᱟ᱾ ᱦᱚᱸ, ᱦᱚᱸ, ᱦᱚᱸ᱾ ᱟᱪᱪᱷᱟ, ᱢᱟᱲᱟᱝ ᱛᱮᱞᱟᱝ ᱨᱚᱯᱚᱲᱟ᱾ ᱟᱪᱪᱷᱟ, ᱠᱟᱹᱱᱦᱩ ᱫᱟ, ᱟᱢ ᱞᱟᱹᱭ ᱧᱚᱜ ᱟᱠᱚ ᱢᱮ ᱡᱮ ᱟᱯᱮᱭᱟᱜ ᱚᱲᱟᱜ ᱫᱚ ᱚᱠᱟᱨᱮ? ᱟᱞᱮ ᱚᱲᱟᱜ ᱫᱚ ᱛᱟᱨᱟᱯᱟᱱᱤ ᱵᱨᱤᱡᱽ ᱡᱟᱯᱟᱜ᱾ ᱟᱪᱪᱷᱟ᱾ ᱟᱹᱛᱩ ᱫᱚ ᱵᱟᱞᱤᱰᱟᱸᱜᱟ᱾ ᱟᱪᱪᱷᱟ᱾ ᱵᱮᱞᱯᱟᱦᱟᱲᱤ᱾ ᱟᱪᱪᱷᱟ, ᱠᱟᱹᱱᱦᱩ ᱫᱟ, ᱱᱚᱣᱟ ᱥᱮᱨᱮᱧ ᱞᱟᱭᱤᱱ ᱫᱚ ᱛᱤᱱᱟᱹᱜ ᱥᱮᱨᱢᱟ ᱠᱷᱚᱱᱟᱜ ᱮᱢ ᱥᱮᱨᱮᱧᱮᱜᱼᱟ ᱢᱟᱥᱮ? ᱟᱢᱟᱜ ᱩᱭᱦᱟᱹᱨ᱾ ᱥᱮᱨᱮᱧ ᱞᱟᱭᱤᱱ ᱨᱮ ᱢᱚᱴᱟᱢᱩᱴᱤ ᱳᱭ 15-20 ᱵᱚᱪᱷᱚᱨ ᱜᱟᱱ ᱥᱮ ᱚᱱᱠᱟ 25 ᱵᱚᱪᱷᱚᱨ ᱦᱩᱭᱩᱜᱼᱟ᱾ ᱦᱳᱭ, ᱱᱟᱦᱟᱜ ᱟᱢ ᱢᱟ ᱱᱟᱦᱟᱜ ᱚᱞ ᱠᱚᱢᱟ ᱵᱟᱢ ᱴᱷᱤᱠᱟᱹᱭᱟ, ᱦᱚᱲ ᱠᱚ ᱞᱟᱹᱭ ᱵᱟᱲᱟ ᱟᱢ ᱛᱮᱜᱮ ᱱᱟᱦᱟᱜ ᱤᱱᱟᱹ ᱛᱮᱜᱮᱢ ᱴᱷᱤᱠᱟᱹᱭᱟ ᱯᱟᱞᱮ ᱱᱚᱣᱟ ᱫᱚ ᱱᱤᱱᱟᱹᱜ ᱵᱚᱪᱷᱚᱨ ᱠᱟᱱᱟ, ᱱᱚᱣᱟ ᱫᱚ ᱱᱤᱱᱟᱹᱜ ᱥᱟᱞ ᱠᱟᱱᱟ, ᱵᱟᱝ ᱪᱮ? ᱦᱳᱭ, ᱦᱳᱭ᱾ ᱟᱨ ᱧᱮᱞ ᱫᱚ ᱱᱟᱦᱟᱜ ᱯᱩᱨᱟᱹ ᱴᱳᱴᱟᱞ ᱱᱟᱦᱟᱜ ᱵᱟᱢ ᱧᱮᱞ ᱧᱟᱢᱟ ᱦᱚᱲ ᱠᱚᱫᱚ᱾ ᱵᱟᱝ᱾ ᱯᱩᱨᱟᱹ ᱧᱩᱛ ᱜᱮ, ᱦᱮᱸ? ᱥᱤᱧ ᱧᱤᱫᱟᱹ ᱧᱩᱛ ᱜᱮ᱾ ᱦᱚᱸ, ᱦᱚᱸ᱾ ᱢᱤᱫ ᱥᱚᱢᱟᱱ ᱜᱮ, ᱦᱮᱸ? ᱦᱳᱭ, ᱵᱟᱠᱷᱟᱱ ᱢᱚᱱᱮ ᱠᱷᱟᱱ ᱢᱟᱨᱥᱟᱞ ᱦᱚᱸ᱾ ᱢᱟᱱᱮ ᱤᱧ ᱫᱚ ᱚᱠᱟ ᱞᱮᱠᱟᱧ ᱢᱚᱱᱮᱭᱟ, ᱧᱩᱛ ᱢᱟᱨᱥᱟᱞ ᱢᱮᱱᱛᱮ ᱠᱟᱛᱮ ᱵᱟᱹᱧ ᱴᱷᱤᱠᱟᱹᱭᱮᱫᱼᱟ ᱥᱮ᱾ ᱦᱮᱸ᱾ ᱢᱟᱱᱮ ᱚᱠᱟᱴᱟᱜ ᱫᱚ ᱧᱩᱛ ᱠᱚ ᱢᱮᱛᱟᱜ ᱠᱟᱱᱟ, ᱚᱠᱟᱴᱟᱜ ᱫᱚ ᱢᱟᱨᱥᱟᱞ ᱠᱚ ᱢᱮᱛᱟᱜ ᱠᱟᱱᱟ, ᱟᱫᱚ ᱥᱚᱢᱟᱱ ᱜᱮ᱾ ᱡᱚᱛᱚ ᱥᱚᱢᱟᱱ ᱜᱮ ᱵᱟᱝ? ᱚᱱᱠᱟ ᱜᱤᱧ ᱢᱚᱱᱮᱭᱟ, ᱤᱧᱟᱹᱜ ᱢᱚᱱᱮ ᱫᱚ ᱚᱱᱟ ᱜᱮ᱾ ᱦᱮᱸ᱾ ᱦᱚᱲ ᱠᱚ ᱞᱟᱹᱭᱟᱢ ᱠᱷᱟᱱ ᱱᱤᱛᱚᱜ ᱫᱚ ᱱᱟᱦᱟᱜ ᱥᱤᱧ ᱢᱟᱨᱥᱟᱞ ᱠᱟᱱᱟ, ᱟᱫᱚ ᱞᱟᱹᱭᱟᱢ ᱡᱮ ᱥᱤᱧ ᱢᱟᱨᱥᱟᱞ ᱠᱟᱱᱟ᱾ ᱟᱫᱚ ᱛᱚ ᱵᱷᱮᱜᱟᱨ ᱫᱚ ᱚᱱᱟ ᱤᱭᱟᱹ ᱨᱮ ᱵᱩᱡᱷᱟᱹᱜᱼᱟ᱾ ᱟᱪᱪᱷᱟ, ᱴᱟᱭᱤᱢ ᱠᱚᱫᱚ ᱟᱢ ᱪᱮᱫ ᱞᱮᱠᱟ ᱨᱮᱢ ᱴᱷᱤᱠᱟᱹᱭᱟ ᱡᱮ ᱛᱤᱱᱟᱹᱜ ᱴᱟᱭᱤᱢ ᱦᱩᱭᱩᱜ ᱠᱟᱱᱟ, ᱚᱱᱟ ᱠᱚᱢ ᱴᱷᱤᱠᱟᱹᱭ ᱜᱮᱭᱟ? ᱦᱚᱸ, ᱴᱟᱭᱤᱢ ᱠᱚᱫᱚ ᱴᱷᱤᱠᱟᱹ ᱫᱚ ᱚᱱᱮ ᱢᱳᱵᱟᱭᱤᱞ ᱠᱚᱨᱮ ᱟᱸᱡᱚᱢ ᱠᱟᱛᱮ᱾ ᱚ, ᱢᱳᱵᱟᱭᱤᱞ ᱨᱮᱢ ᱟᱸᱡᱚᱢᱟ ᱯᱟᱞᱮ ᱵᱟᱝ? ᱦᱳᱭ᱾ ᱟᱪᱪᱷᱟ, ᱠᱟᱹᱱᱦᱩ ᱫᱟ, ᱟᱢ ᱪᱮᱛᱟ ᱚᱨᱜᱟᱱ ᱠᱚᱨᱮ ᱦᱚᱸᱢ ᱨᱩ ᱫᱟᱲᱮᱭᱟᱜ ᱜᱮᱭᱟ, ᱚᱨᱜᱟᱱ ᱠᱚᱦᱚᱸ? ᱦᱳᱭ, ᱤᱱᱠᱟᱹ ᱫᱷᱟᱨᱟ ᱨᱩ ᱫᱩᱧ ᱨᱩᱭ ᱜᱮᱭᱟ᱾ ᱚ ᱦᱚᱸ᱾ ᱟᱨ ᱪᱮᱫ ᱞᱮᱠᱟ ᱨᱮᱢ ᱴᱷᱤᱠᱟᱹᱭᱟ ᱡᱮ ᱱᱚᱣᱟ ᱫᱚ ᱚᱠᱟᱨᱮ ᱨᱟᱦᱟ ᱢᱮᱱᱟᱜᱼᱟ? ᱟᱫᱚ ᱡᱟᱦᱟᱸ ᱫᱤᱱᱟᱹᱢ ᱫᱤᱱ ᱡᱟᱦᱟᱸ ᱠᱟᱹᱡ ᱤᱧ ᱥᱟᱵ ᱠᱟᱜᱼᱟ, ᱠᱟᱹᱡ ᱠᱟᱹᱴᱤᱡ ᱫᱚ ᱚᱱᱠᱟ ᱠᱚ ᱵᱮᱝᱠ ᱨᱮᱰᱤᱭᱟᱹᱧ ᱠᱷᱟᱱ, ᱚ ᱦᱚᱸ᱾ ᱢᱚᱴᱟᱢᱩᱴᱤᱧ ᱨᱩ ᱫᱟᱲᱮᱭᱟᱜ ᱜᱮᱭᱟ᱾ ᱢᱟᱱᱮ ᱫᱤᱱᱟᱹᱢ ᱡᱟᱦᱟᱸ ᱚᱨᱜᱟᱱᱮᱢ ᱥᱟᱵ ᱠᱟᱜᱼᱟ, ᱦᱳᱭ᱾ ᱫᱤᱱᱟᱹᱢ, ᱟᱨ ᱵᱮᱝᱠ ᱠᱚᱠᱚ, ᱴᱚᱱ ᱠᱚᱠᱚ ᱱᱟᱦᱟᱜ ᱠᱚ ᱨᱮᱰᱤᱭᱟᱢ ᱠᱷᱟᱱ, ᱦᱳᱭ᱾ ᱟᱨ ᱞᱟᱹᱭᱟᱢ ᱠᱷᱟᱱ ᱠᱚ ᱡᱮ ᱱᱚᱣᱟ ᱫᱚ ᱱᱚᱣᱟ ᱴᱚᱱ ᱠᱟᱱᱟ, ᱢᱤᱫ ᱫᱷᱟᱣ ᱠᱚ ᱞᱟᱹᱭᱟᱢ ᱠᱷᱟᱱ ᱟᱫᱚᱢ ᱩᱭᱦᱟᱹᱨ ᱠᱟᱜᱼᱟ᱾ ᱦᱳᱭ᱾ ᱚ ᱦᱚᱸ᱾ ᱟᱨ ᱪᱮᱫ ᱠᱚ ᱨᱩ ᱠᱚᱢ ᱵᱟᱲᱟᱭᱟ ᱢᱟᱥᱮ? ᱚᱱᱠᱟ ᱫᱚ, ᱚᱱᱠᱟ ᱰᱷᱳᱞ ᱠᱚ ᱦᱟᱞᱠᱟ ᱫᱷᱟᱨᱟ᱾ ᱰᱷᱳᱞ ᱠᱚ ᱵᱟᱝ? ᱦᱳᱭ, ᱰᱷᱳᱞ ᱠᱚ᱾ ᱛᱩᱢᱫᱟᱜ ᱠᱚᱦᱚᱸ? ᱛᱩᱢᱫᱟᱜ ᱠᱚ᱾ ᱚ ᱦᱚᱸ᱾ ᱢᱟᱱᱮ ᱞᱟᱹᱭ ᱞᱮᱠᱷᱟᱱ ᱫᱚ, ᱦᱳᱭ᱾ ᱛᱤᱨᱭᱳ ᱠᱚ? ᱛᱤᱨᱭᱳ ᱠᱚᱦᱚᱸ᱾ ᱵᱟᱱᱟᱢ ᱠᱚᱦᱚᱸ? ᱜᱟᱦᱞᱟ ᱵᱟᱱᱟᱢ ᱠᱚ᱾ ᱚ, ᱛᱟᱦᱞᱮ ᱱᱟᱜ ᱡᱷᱚᱛᱚ ᱫᱷᱟᱨᱟ ᱞᱮᱠᱟ ᱜᱮ ᱱᱟᱜ ᱮᱢ ᱵᱟᱰᱟᱭᱟ ᱤᱱᱠᱟᱹ ᱫᱚ᱾ ᱦᱳᱭ, ᱦᱳᱭ᱾ ᱴᱷᱤᱠ᱾ ᱫᱚᱢᱮ ᱰᱷᱮᱨ ᱫᱚ ᱵᱟᱝ ᱨᱮᱦᱚᱸ᱾ ᱟᱨ, ᱟᱪᱪᱷᱟ, ᱥᱮᱨᱮᱧ ᱪᱷᱟᱲᱟ ᱟᱨ ᱪᱮᱫ ᱠᱚᱢ ᱪᱤᱠᱟᱹ ᱵᱟᱲᱟᱭᱟ ᱚᱲᱟᱜ ᱨᱮ? ᱥᱮᱨᱮᱧ ᱪᱷᱟᱲᱟ ᱫᱚ ᱪᱮᱫ ᱦᱚᱸ ᱵᱟᱝ, ᱚᱱᱮ ᱚᱱᱠᱟ ᱨᱩ ᱠᱚᱜᱮ᱾ ᱚ ᱦᱚᱸ᱾ ᱦᱮᱸ, ᱦᱩᱭ ᱱᱟ, ᱦᱩᱭ ᱱᱟ᱾ ᱟᱪᱪᱷᱟ, ᱱᱚᱣᱟ ᱡᱮ ᱵᱟᱢ ᱧᱮᱧᱮᱞ ᱫᱚ ᱱᱟᱦᱟᱜ, ᱱᱚᱣᱟ ᱫᱚ ᱜᱤᱫᱽᱨᱟᱹ ᱠᱷᱚᱱᱟᱜ ᱜᱮ ᱵᱟᱢ ᱧᱮᱧᱮᱞᱟ ᱥᱮ ᱥᱮᱬᱟ ᱠᱟᱛᱮ? ᱵᱟᱝ, ᱱᱚᱣᱟ ᱫᱚ ᱜᱤᱫᱽᱨᱟᱹ ᱠᱷᱚᱱ ᱜᱮ᱾ ᱜᱤᱫᱽᱨᱟᱹ ᱠᱷᱚᱱᱟᱜ ᱜᱮ᱾ ᱟᱪᱪᱷᱟ, ᱟᱯᱮ ᱫᱚ ᱱᱟᱦᱟᱜ ᱠᱟᱹᱱᱦᱩ ᱫᱟ ᱟᱫᱚ ᱛᱤᱱᱟᱹᱜ ᱯᱮ ᱵᱚᱭᱦᱟᱜᱼᱟ? ᱟᱞᱮ ᱫᱚ ᱵᱚᱭᱦᱟ ᱫᱚ ᱚᱱᱠᱟ ᱫᱚ, ᱟᱞᱮ ᱫᱚ ᱵᱚᱭᱦᱟ ᱫᱚ ᱯᱮ ᱦᱚᱲᱟᱞᱮ, ᱟᱨ ᱫᱟᱹᱭ ᱦᱚᱲ ᱢᱤᱫᱴᱟᱝ ᱢᱮᱱᱟᱭᱟ᱾ ᱟᱪᱪᱷᱟ, ᱟᱪᱪᱷᱟ᱾ ᱩᱱᱠᱩ ᱠᱚ ᱥᱮᱨᱮᱧᱟ? ᱵᱟᱝᱟ, ᱩᱱᱠᱩ ᱠᱚᱫᱚ ᱵᱟᱝᱟ᱾ ᱩᱱᱠᱩ ᱫᱚ ᱵᱟᱠᱚ ᱥᱮᱨᱮᱧᱟ? ᱵᱟᱝ᱾ ᱚ ᱦᱚᱸ᱾ ᱢᱟᱱᱮ ᱱᱟᱦᱟᱜ ᱟᱢ ᱜᱮ ᱱᱟᱦᱟᱜ ᱮᱢ ᱥᱮᱨᱮᱧᱟ, ᱦᱳᱭ, ᱥᱮᱨᱮᱧ ᱫᱚ? ᱦᱳᱭ᱾ ᱟᱨ ᱵᱟᱯᱞᱟ ᱟᱠᱟᱱᱟᱢ ᱥᱮ ᱵᱟᱝ? ᱦᱚᱸ᱾ ᱵᱟᱯᱞᱟ ᱟᱠᱟᱱᱟᱢ? ᱦᱳᱭ᱾ ᱚ ᱦᱚᱸ᱾ ᱡᱟᱦᱳ, ᱡᱟᱦᱟᱸᱭ ᱟᱭᱳ ᱦᱚᱲ ᱱᱟᱦᱟᱜ, ᱢᱟᱱᱮ ᱛᱤᱨᱞᱟᱹ ᱦᱚᱯᱚᱱ ᱱᱟᱦᱟᱜ ᱟᱢ ᱥᱟᱞᱟᱜ ᱵᱟᱯᱞᱟ ᱠᱟᱛᱮ ᱱᱟᱦᱟᱜ ᱟᱢ ᱥᱟᱞᱟᱜ ᱥᱚᱝᱥᱟᱨᱮᱜᱼᱟ, ᱩᱱᱤ ᱦᱚᱸ ᱟᱭᱢᱟ ᱟᱭᱢᱟ ᱥᱟᱨᱦᱟᱣ ᱤᱧ ᱯᱟᱦᱴᱟ ᱥᱮᱱ ᱠᱷᱚᱱᱟᱜ᱾ ᱟᱨ ᱜᱤᱫᱽᱨᱟᱹ ᱯᱤᱫᱽᱨᱟᱹ ᱠᱚᱫᱚ? ᱜᱤᱫᱽᱨᱟᱹ ᱠᱚᱫᱚ ᱟᱹᱣᱨᱤᱭᱟ ᱠᱚᱣᱟ᱾ ᱚ ᱦᱚᱸ᱾ ᱟᱪᱪᱷᱟ, ᱠᱟᱹᱱᱦᱩ ᱫᱟ, ᱚᱱᱟ ᱯᱨᱳᱜᱨᱟᱢ ᱠᱚᱢ ᱪᱟᱞᱟᱜ ᱫᱚ, ᱩᱱᱫᱚ ᱵᱟᱹᱦᱩ ᱜᱮ ᱪᱟᱞᱟᱜᱼᱟᱭ ᱥᱮ ᱥᱚᱸᱜᱮ, ᱥᱮ ᱜᱟᱛᱮ ᱠᱚᱲᱟ ᱠᱚ ᱦᱮᱡ ᱠᱟᱛᱮ ᱠᱚ ᱤᱫᱤ ᱢᱮᱭᱟ? ᱵᱟᱝ, ᱵᱮᱥᱤᱨ ᱵᱷᱟᱜᱽ ᱜᱮ ᱵᱟᱹᱦᱩ ᱜᱮ ᱪᱟᱞᱟᱜ ᱜᱮᱭᱟᱭ ᱱᱮᱛᱟᱨ ᱫᱚ᱾ ᱢᱟᱲᱟᱝ ᱠᱚ ᱥᱮᱱ ᱫᱚ ᱜᱟᱛᱮ ᱠᱚᱜᱮ ᱠᱚ ᱤᱫᱤᱧ ᱜᱮᱭᱟ᱾ ᱟᱪᱪᱷᱟ, ᱟᱪᱪᱷᱟ᱾ ᱚᱠᱟ ᱥᱚᱢᱚᱭ ᱠᱚᱨᱮ ᱵᱟᱭ ᱥᱚᱢᱚᱭ ᱞᱮᱱᱠᱷᱟᱱ ᱩᱱ ᱫᱚ ᱚᱲᱟᱜ ᱠᱚᱨᱮ ᱵᱮᱥᱛᱚ ᱛᱟᱦᱮᱱ ᱠᱷᱟᱱ ᱫᱚ ᱩᱱ ᱫᱚ ᱜᱟᱛᱮ ᱠᱚ ᱟᱛᱮ ᱜᱮ ᱪᱟᱞᱟᱜ ᱦᱩᱭᱩᱜᱼᱟ᱾ ᱚ ᱦᱚᱸ᱾ ᱟᱪᱪᱷᱟ, ᱟᱢᱟᱜ ᱩᱭᱦᱟᱹᱨ ᱛᱮ, ᱢᱟᱱᱮ, ᱛᱤᱱᱟᱹᱜ ᱡᱟᱭᱜᱟ ᱠᱚᱨᱮᱢ ᱯᱨᱳᱜᱨᱟᱢ ᱟᱠᱟᱫᱼᱟ, ᱛᱤᱱᱟᱹᱜ ᱡᱟᱭᱜᱟ ᱠᱚᱢ ᱫᱟᱬᱟ ᱟᱠᱟᱫᱼᱟ? ᱵᱚᱨᱫᱷᱚᱢᱟᱱ, ᱚᱱᱛᱮ ᱵᱚᱨᱫᱷᱚᱢᱟᱱ ᱠᱚ ᱥᱮᱫ, ᱛᱟᱨᱯᱚᱨᱮ ᱡᱷᱟᱲᱠᱷᱚᱸᱰ ᱫᱷᱟᱨᱮ ᱦᱚᱸᱧ ᱪᱟᱞᱟᱣ ᱟᱠᱟᱱ ᱜᱮᱭᱟ᱾ ᱦᱮᱸ᱾ ᱟᱨ ᱩᱲᱤᱥᱥᱟ ᱡᱟᱯᱟᱜ, ᱩᱲᱤᱥᱥᱟ ᱩᱛᱟᱹᱨ ᱫᱚ ᱵᱟᱝ᱾ ᱦᱮᱸ, ᱚᱱᱟ ᱠᱚᱨᱮ ᱡᱮᱢᱚᱱ ᱜᱩᱯᱤ ᱴᱩᱯᱤ ᱚᱱᱛᱮ ᱠᱚ᱾ ᱟᱪᱪᱷᱟ, ᱜᱳᱯᱤ ᱵᱚᱞᱞᱚᱵᱷᱯᱩᱨ ᱵᱟᱝ? ᱦᱳᱭ, ᱚᱱᱟ ᱥᱟᱨᱱᱟ, ᱚᱱᱟ ᱡᱟᱭᱜᱟ ᱠᱚᱨᱮ ᱠᱚᱨᱟᱣ ᱦᱩᱭ ᱠᱟᱱᱟ᱾ ᱦᱮᱸ, ᱦᱮᱸ᱾ ᱠᱚᱢ ᱵᱮᱥᱤ ᱱᱤᱭᱟᱹ ᱠᱚᱨᱮ ᱜᱮ ᱠᱚᱨᱟᱣ ᱦᱩᱭ ᱠᱟᱱᱟ᱾ ᱟᱪᱪᱷᱟ, ᱠᱟᱹᱱᱩ ᱫᱟ, ᱟᱢ ᱱᱟᱦᱟᱜ ᱱᱚᱣᱟ ᱥᱮᱨᱮᱧ ᱞᱟᱭᱤᱱ ᱨᱮ ᱡᱚᱠᱷᱚᱱ ᱯᱨᱚᱛᱷᱚᱢᱮᱢ ᱦᱮᱡ ᱮᱱᱟ, ᱯᱨᱚᱛᱷᱚᱢ ᱫᱚ ᱱᱟᱦᱟᱜ, ᱢᱟᱱᱮ, ᱡᱟᱦᱟᱸ ᱥᱮᱨᱮᱧ ᱛᱮ ᱦᱚᱲ ᱠᱚ ᱴᱷᱤᱠᱟᱹ ᱠᱮᱫ ᱢᱮᱭᱟ, ᱚᱱᱟ ᱥᱮᱨᱮᱧ ᱫᱚ ᱚᱠᱟ ᱥᱮᱨᱮᱧ ᱛᱟᱦᱮᱸ ᱠᱟᱱᱟ? ᱚᱱᱟ ᱯᱳᱭᱞᱳ ᱩᱛᱟᱹᱨ ᱛᱟᱦᱮᱸ ᱠᱟᱱᱟ, ᱛᱮᱧᱟᱝ ᱠᱤᱨᱤᱧ ᱦᱮᱲᱮᱢ ᱞᱟᱹᱰᱩ᱾ ᱛᱮᱧᱟᱝ ᱠᱤᱨᱤᱧ ᱦᱮᱲᱮᱢ ᱞᱟᱹᱰᱩ᱾ ᱚ ᱦᱚᱸ᱾ ᱯᱳᱭᱞᱳ ᱩᱛᱟᱹᱨ ᱱᱟᱦᱟᱜ ᱚᱱᱟ ᱥᱮᱨᱮᱧ ᱛᱮ ᱱᱟᱦᱟᱜ ᱦᱚᱲ ᱠᱚ ᱴᱷᱤᱠᱟᱹ ᱠᱮᱫ ᱢᱮᱭᱟ᱾ ᱟᱪᱪᱷᱟ, ᱛᱮᱧᱟᱝ ᱠᱤᱨᱤᱧ ᱦᱮᱲᱮᱢ ᱞᱟᱹᱰᱩ᱾ ᱚᱱᱟ ᱫᱚ ᱪᱮᱫ ᱞᱮᱠᱟ ᱱᱟᱦᱟᱜ? ᱢᱟᱥᱮ ᱥᱮᱨᱮᱧ ᱠᱟᱹᱴᱤᱡ ᱟᱸᱡᱚᱢ ᱧᱚᱜ ᱟᱠᱚ ᱛᱟᱞᱟᱝ ᱢᱮ᱾ ᱛᱮᱧᱟᱝ ᱠᱤᱨᱤᱧ ᱦᱮᱲᱮᱢ ᱞᱟᱹᱰᱩ ᱟᱹᱰᱤ ᱜᱮ ᱥᱤᱵᱤᱞᱟ, ᱮ ᱛᱮᱧᱟᱝ ᱦᱮᱲᱮᱢ ᱞᱟᱹᱰᱩ ᱠᱤᱨᱤᱧ ᱢᱮ᱾ ᱟᱫᱚ ᱱᱚᱣᱟ ᱫᱚ ᱯᱷᱤᱢᱮᱞ ᱵᱷᱚᱭᱮᱥ ᱛᱤᱧ ᱠᱚᱨᱟᱣ ᱞᱮᱫᱼᱟ᱾ ᱚ, ᱯᱷᱤᱢᱮᱞ ᱵᱷᱚᱭᱮᱥ ᱛᱮ ᱵᱟᱝ? ᱦᱳᱭ᱾ ᱛᱮᱧᱟᱝ ᱠᱤᱨᱤᱧ ᱦᱮᱲᱮᱢ ᱞᱟᱹᱰᱩ ᱟᱹᱰᱤ ᱜᱮᱪᱚ ᱥᱤᱵᱤᱞᱟ᱾ ᱦᱳᱭ᱾ ᱮ ᱛᱮᱧᱟᱝ ᱦᱮᱲᱮᱢ ᱞᱟᱹᱰᱩ ᱠᱤᱨᱤᱧᱟᱹᱧ ᱢᱮ᱾ ᱠᱤᱨᱤᱧᱟᱹᱧ ᱢᱮ᱾ ᱦᱳᱭ᱾ ᱚᱱᱟ ᱫᱚ ᱯᱷᱤᱢᱮᱞ ᱵᱷᱚᱭᱮᱥ ᱛᱮᱢ ᱥᱮᱨᱮᱧ ᱞᱮᱫ ᱛᱟᱞᱟᱝᱟ᱾ ᱦᱳᱭ, ᱦᱳᱭ᱾ ᱴᱷᱤᱠ᱾ ᱛᱟᱨᱯᱚᱨᱮ ᱚᱱᱟ ᱯᱚᱨᱮ? ᱚᱱᱟ ᱯᱚᱨᱮ ᱫᱚ ᱚᱱᱟ ᱟᱢᱟ ᱰᱷᱚᱸᱜᱟ ᱠᱚ᱾ ᱟᱢᱟ ᱰᱷᱚᱸᱜᱟ᱾ ᱛᱟᱨᱯᱚᱨᱮ ᱚᱱᱟ ᱦᱟᱣᱲᱟ, ᱦᱟᱱᱮ ᱛᱤᱱᱟᱹᱜ ᱥᱮᱫᱟᱭ ᱨᱮ ᱪᱚ ᱦᱟᱣᱲᱟ ᱯᱚᱛᱚᱵ ᱨᱮ ᱧᱟᱯᱟᱢ᱾ ᱟᱪᱪᱷᱟ᱾ ᱚᱱᱟ ᱠᱚ᱾ ᱯᱩᱞᱩᱠ ᱵᱩᱞᱩᱠ ᱠᱩᱰᱟᱹᱢ ᱥᱟᱛᱮ ᱠᱚ᱾ ᱟᱪᱪᱷᱟ, ᱤᱧ ᱱᱟᱦᱟᱜ ᱟᱢᱟᱜ ᱥᱮᱨᱮᱧ ᱡᱟᱹᱥᱛᱤᱧ ᱠᱩᱥᱤᱭᱟᱜᱼᱟ, ᱚᱱᱟ ᱢᱤᱫᱴᱟᱝ ᱪᱮᱫ ᱢᱤᱫᱴᱟᱝ ᱟᱢ ᱫᱚᱧ ᱧᱟᱢ ᱠᱩᱠᱢᱩ ᱛᱮ᱾ ᱦᱳᱭ, ᱫᱤᱱᱤᱧ ᱧᱟᱢ ᱠᱩᱠᱢᱩ ᱛᱮ᱾ ᱦᱳᱭ᱾ ᱦᱳᱭ, ᱤᱧ ᱫᱚ ᱚᱱᱮ ᱚᱱᱟ ᱥᱮᱨᱮᱧ ᱟᱹᱰᱤ ᱡᱳᱨᱤᱧ ᱠᱩᱥᱤᱭᱟᱜ ᱛᱟᱢᱟ ᱚᱱᱟ᱾ ᱟᱪᱪᱷᱟ᱾ ᱚᱱᱟ ᱠᱟᱹᱴᱤᱡ ᱥᱮᱨᱮᱧ ᱟᱸᱡᱚᱢ ᱤᱧ ᱛᱟᱞᱟᱝ ᱢᱮᱥᱮ ᱤᱧ᱾ ᱟᱪᱪᱷᱟ, ᱢᱟᱥᱮ, ᱢᱟᱥᱮ᱾ ᱦᱮᱸ᱾ ᱟᱢ ᱫᱚᱧ ᱧᱟᱢ ᱢᱮ ᱠᱩᱠᱢᱩ ᱛᱮ, ᱤᱧ ᱫᱚᱢ ᱧᱟᱢᱤᱧᱟ ᱥᱮ ᱵᱟᱝ? ᱤᱧ ᱞᱟᱹᱜᱤᱫ ᱟᱢᱟᱜ ᱡᱤᱣᱤ ᱞᱚᱜᱼᱟ ᱥᱮ ᱵᱟᱝ? ᱤᱧ ᱞᱟᱹᱜᱤᱫ ᱟᱢᱟᱜ ᱡᱤᱣᱤ ᱞᱚᱜᱼᱟ ᱥᱮ ᱵᱟᱝ? ᱟᱢᱟᱜ ᱡᱤᱣᱤ ᱞᱚ ᱥᱟᱹᱨᱤ, ᱤᱧᱟᱜ ᱡᱤᱣᱤ ᱮᱞᱟᱝ, ᱚᱱᱟ ᱛᱮᱜᱮ ᱥᱤᱧ ᱧᱤᱫᱟᱹᱧ ᱦᱚᱢᱚᱨ ᱦᱟᱞᱟᱝᱟ᱾ ᱟᱢᱟᱜ ᱡᱤᱣᱤ ᱞᱚ ᱥᱟᱹᱨᱤ, ᱤᱧᱟᱜ ᱡᱤᱣᱤ ᱮᱞᱟᱝ, ᱚᱱᱟ ᱛᱮᱜᱮ ᱥᱤᱧ ᱧᱤᱫᱟᱹᱧ ᱦᱚᱢᱚᱨ ᱦᱟᱞᱟᱝᱟ᱾ ᱥᱮᱫᱟᱭ ᱫᱚᱨᱮᱢ ᱢᱮᱛᱟᱫᱤᱧᱟ, ᱨᱚᱲ ᱢᱮᱥᱮᱧ ᱫᱩᱞᱟᱹᱲ ᱢᱮ᱾ ᱥᱮᱫᱟᱭ ᱫᱚᱨᱮᱢ ᱢᱮᱛᱟᱫᱤᱧᱟ, ᱨᱚᱲ ᱢᱮᱥᱮᱧ ᱫᱩᱞᱟᱹᱲ ᱢᱮ᱾ ᱤᱧᱟᱹᱜ ᱡᱤᱣᱤ ᱪᱟᱞᱟᱜ ᱨᱮᱦᱚᱸ ᱵᱟᱹᱧ ᱵᱟᱹᱜᱤ ᱢᱮ᱾ ᱤᱧᱟᱹᱜ ᱡᱤᱣᱤ ᱪᱟᱞᱟᱜ ᱨᱮᱦᱚᱸ ᱵᱟᱹᱧ ᱵᱟᱹᱜᱤ ᱢᱮ᱾ ᱟᱹᱰᱤ ᱱᱟᱯᱟᱭ, ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱮᱠᱫᱚᱢ᱾ ᱠᱟᱹᱱᱩ ᱫᱟ ᱤᱧ ᱥᱮᱨᱮᱧ ᱟᱸᱡᱚᱢ ᱟᱹᱫᱤᱧᱟ, ᱤᱧᱟᱹᱜ ᱠᱩᱥᱤ ᱨᱮᱱᱟᱜ, ᱟᱨ ᱤᱧ ᱡᱟᱦᱟᱸ ᱥᱮᱨᱮᱧ ᱫᱚᱢᱮᱧ ᱠᱩᱥᱤᱭᱟᱜ ᱛᱟᱦᱮᱸᱫ, ᱚᱱᱟ ᱥᱮᱨᱮᱧ ᱮ ᱥᱮᱨᱮᱧ ᱟᱸᱡᱚᱢ ᱟᱹᱫᱤᱧᱟ᱾ ᱤᱧ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱛᱚ ᱟᱯᱮ ᱦᱚᱸᱯᱮ ᱟᱸᱡᱚᱢ ᱠᱮᱜᱼᱟ ᱤᱧ ᱥᱟᱶᱛᱮ, ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱵᱚᱱ ᱯᱮ᱾ ᱴᱷᱤᱠ ᱜᱮᱭᱟ, ᱱᱚᱣᱟ ᱜᱟᱞᱢᱟᱨᱟᱣ ᱫᱚ ᱱᱚᱰᱮ ᱜᱮᱞᱤᱧ ᱢᱩᱪᱟᱹᱫᱮᱜᱼᱟ ᱠᱟᱹᱱᱩ ᱫᱟ ᱛᱟᱹᱞᱤᱧ᱾ ᱢᱟ ᱛᱚᱵᱮ ᱠᱟᱹᱱᱩ ᱫᱟ, ᱡᱚᱦᱟᱨ ᱜᱮ᱾ ᱡᱚᱦᱟᱨ ᱜᱮ, ᱡᱚᱦᱟᱨ᱾